ᱥᱟᱱᱟᱢ ᱜᱟᱛᱮ ᱠᱚᱜᱮ ᱡᱚᱦᱟᱨ᱾ ᱟᱨ ᱛᱮᱦᱮᱧ ᱦᱚᱸ ᱢᱤᱫᱴᱟᱝ ᱵᱷᱤᱰᱤᱭᱳ ᱟᱹᱜᱩ ᱠᱟᱛᱮᱧ ᱦᱮᱡ ᱟᱠᱟᱱᱟ᱾ ᱚᱱᱟ ᱫᱚ ᱦᱩᱭᱩᱜ ᱠᱟᱱᱟ ᱡᱮ ᱛᱮᱦᱮᱧ ᱫᱚ ᱟᱵᱚ ᱠᱟᱹᱦᱱᱤ ᱵᱚ ᱟᱸᱡᱚᱢᱟ᱾ ᱚᱱᱟ ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱠᱚᱠᱞᱚ ᱯᱩᱥᱤ᱾ ᱛᱚᱵᱮ ᱫᱚ ᱱᱚᱣᱟ ᱠᱟᱹᱦᱱᱤ ᱟᱹᱰᱤ ᱤᱱᱴᱟᱨᱮᱥᱴᱤᱝ ᱜᱮ ᱱᱟᱦᱟᱜ ᱵᱩᱡᱷᱟᱹᱜᱼᱟ, ᱢᱩᱪᱟᱹᱫ ᱫᱷᱟᱹᱨᱤᱡ ᱟᱸᱡᱚᱢ ᱢᱟ᱾ ᱞᱩᱫᱽᱜᱤ ᱧᱩᱛᱩᱢᱟᱱᱤᱡ ᱢᱤᱫ ᱜᱩᱰᱩ ᱵᱟᱹᱫᱽ ᱦᱩᱲᱩ ᱟᱹᱛᱤᱧ ᱞᱟᱹᱜᱤᱫ ᱦᱚᱯᱚᱱ ᱠᱚᱭ ᱚᱰᱚᱠ ᱞᱮᱫ ᱠᱚᱣᱟ᱾ ᱨᱟᱹᱥᱠᱟᱹ ᱜᱮ ᱫᱚᱱ ᱮᱱᱮᱡ ᱵᱟᱲᱟᱭ, ᱡᱚᱢ ᱵᱟᱲᱟᱭ ᱡᱚᱠᱷᱮᱡ ᱚᱠᱟ ᱨᱮᱪᱚᱭ ᱛᱟᱦᱮᱸ ᱠᱟᱱᱟ ᱢᱤᱫᱴᱟᱝ ᱯᱩᱥᱤ᱾ ᱩᱱᱤ ᱯᱩᱥᱤ ᱫᱚ ᱥᱟᱱᱟᱢᱮ ᱮᱥᱮᱫ ᱟᱠᱟᱫ ᱠᱚᱣᱟ ᱟᱨ ᱚᱱᱠᱟᱭ ᱮᱥᱮᱫ ᱟᱠᱟᱫ ᱠᱚᱣᱟ ᱡᱮ ᱚᱠᱟ ᱥᱮᱫ ᱫᱟᱹᱲ ᱯᱩᱪᱩᱡᱚᱜ ᱦᱚᱨ ᱜᱮ ᱵᱟᱭ ᱛᱟᱦᱮᱸ ᱠᱟᱱᱟ ᱩᱱᱠᱩ ᱜᱩᱰᱩ ᱠᱚᱣᱟᱜ᱾ ᱤᱱᱟᱹ ᱛᱟᱭᱚᱢ ᱜᱩᱰᱩ ᱮᱸᱜᱟ ᱢᱟᱭ ᱵᱩᱡᱷᱟᱹᱣ ᱠᱮᱜᱼᱟ, ᱟᱡ ᱮ ᱫᱟᱹᱲ ᱯᱩᱪᱩᱡᱚᱜ ᱠᱟᱱ ᱠᱷᱟᱱ ᱦᱚᱯᱚᱱ ᱠᱚ ᱜᱩᱡᱩᱜ ᱠᱟᱱᱟ ᱟᱨ ᱦᱚᱯᱚᱱᱮ ᱵᱟᱧᱪᱟᱣᱮᱫ ᱠᱚ ᱠᱷᱟᱱ ᱟᱡ ᱜᱚᱡ ᱛᱮ ᱯᱟᱲᱟᱣᱟᱭ ᱠᱟᱱᱟ᱾ ᱮᱱᱦᱚᱸ ᱵᱟᱝ ᱫᱤᱥᱟᱹ ᱦᱟᱨᱟ ᱠᱟᱛᱮ ᱯᱩᱥᱤᱭᱮ ᱢᱮᱱ ᱟᱠᱟᱣᱫᱮᱭᱟ, ᱤᱭᱟᱹ ᱯᱩᱥᱤ, ᱤᱧ ᱢᱟᱧ ᱟᱸᱡᱚᱢ ᱟᱠᱟᱫᱼᱟ ᱯᱩᱥᱤ ᱠᱚᱲᱟ ᱫᱚ ᱟᱹᱰᱤ ᱠᱚ ᱨᱩᱥᱤᱠᱟᱦᱟ ᱟᱨ ᱪᱚᱨᱚᱠ ᱢᱟᱹᱫᱟᱹᱲᱤᱭᱟᱹ ᱠᱟᱱᱟ ᱠᱚ᱾ ᱟᱞᱮ ᱢᱟᱞᱮ ᱮᱥᱮᱫ ᱴᱷᱤᱠ ᱮᱱᱟ, ᱜᱩᱡᱩᱜ ᱢᱟᱲᱟᱝ ᱨᱮ ᱟᱢᱟᱜ ᱛᱩᱢᱫᱟᱜ ᱨᱩ ᱞᱮ ᱟᱸᱡᱚᱢᱟ ᱟᱨ ᱞᱮ ᱮᱱᱮᱡ ᱧᱚᱜᱟ ᱦᱩᱱᱟᱹᱝ᱾ ᱯᱩᱥᱤ ᱠᱚᱲᱟ ᱦᱚᱸ ᱜᱩᱰᱩ ᱮᱸᱜᱟ ᱦᱟᱜ ᱠᱟᱛᱷᱟ ᱟᱸᱡᱚᱢ ᱛᱮ ᱟᱹᱰᱤ ᱡᱳᱨᱮ ᱨᱟᱹᱥᱠᱟᱹ ᱟᱠᱟᱱᱟ᱾ ᱟᱫᱚ ᱯᱩᱥᱤ ᱦᱚᱸᱭ ᱢᱮᱱ ᱨᱩᱣᱟᱹᱲ ᱜᱚᱫ ᱠᱮᱜᱼᱟ, ᱦᱳᱭ, ᱢᱟ ᱛᱚᱵᱮᱧ ᱨᱩ ᱧᱚᱜ ᱟᱯᱮ ᱠᱟᱱᱟ᱾ ᱟᱫᱚ ᱨᱩᱨᱩ ᱦᱚᱸᱭ ᱮᱦᱚᱵ ᱠᱮᱜᱼᱟ᱾ ᱢᱚᱪᱟᱛᱮ ᱛᱩᱢᱫᱟᱜ ᱮ ᱨᱩᱣᱟᱫ ᱠᱚᱣᱟ᱾ ᱪᱮᱫ ᱞᱮᱠᱟᱭ ᱨᱩ ᱠᱟᱜᱼᱟ, ᱚᱱᱟ ᱵᱚ ᱟᱸᱡᱚᱢ ᱞᱮᱜᱮ᱾ ᱪᱟᱠᱚᱵ ᱫᱤᱱᱤᱧ ᱪᱟᱠᱚᱵ, ᱪᱟᱠᱚᱵ ᱫᱤᱱᱤᱧ ᱪᱟᱠᱚᱵ᱾ ᱛᱟᱨᱯᱚᱨᱮ ᱱᱚᱝᱠᱟ ᱜᱮ ᱨᱩ ᱠᱟᱛᱮ ᱯᱩᱥᱤ ᱠᱚᱲᱟ ᱦᱟᱜ ᱛᱩᱢᱫᱟᱜ ᱨᱩ ᱥᱟᱶᱛᱮ ᱜᱩᱰᱩ ᱮᱸᱜᱟ ᱨᱟᱹᱥᱠᱟᱹ ᱜᱮ ᱦᱚᱯᱚᱱ ᱛᱟᱭ ᱜᱩᱱᱩᱨ ᱜᱩᱱᱩᱨ ᱮ ᱟᱹᱭᱩᱨ ᱟᱠᱟᱫ ᱠᱚᱣᱟ᱾ ᱜᱩᱱᱩᱨ ᱜᱩᱱᱩᱨ ᱮᱱᱮᱡ ᱥᱟᱶᱛᱮ ᱥᱮᱨᱮᱧ ᱦᱚᱸᱠᱚ ᱮᱦᱚᱵ ᱟᱠᱟᱫᱼᱟ᱾ ᱩᱱᱠᱩ ᱦᱚᱸᱠᱚ ᱥᱮᱨᱮᱧ ᱟᱠᱟᱫᱼᱟ, ᱚᱱᱟ ᱥᱮᱨᱮᱧ ᱜᱮᱵᱚ ᱟᱸᱡᱚᱢ ᱞᱮᱜᱮ᱾ ᱥᱩᱨ ᱨᱮᱜᱮ ᱚᱲᱟᱜ ᱛᱟᱞᱮ, ᱥᱩᱨ ᱨᱮᱜᱮ ᱫᱩᱣᱟᱹᱨ ᱛᱟᱞᱮ᱾ ᱱᱚᱝᱠᱟ ᱥᱮᱨᱮᱧ ᱠᱟᱛᱮ, ᱜᱩᱰᱩ ᱠᱚᱣᱟᱜ ᱥᱮᱨᱮᱧ ᱟᱸᱡᱚᱢ ᱠᱟᱛᱮ ᱨᱟᱹᱥᱠᱟᱹ ᱛᱮ ᱟᱨᱦᱚᱸ ᱵᱟᱹᱲᱛᱤ ᱟᱠᱟᱱᱟ ᱯᱩᱥᱤᱭᱟᱜ ᱞᱟᱹᱴᱤᱡ ᱞᱤᱰᱩᱨ ᱨᱩ᱾ ᱨᱩᱨᱩᱭ ᱪᱷᱩᱴᱟᱹᱣ ᱟᱠᱟᱱᱟ᱾ ᱜᱩᱰᱩ ᱠᱚ ᱨᱟᱞᱟᱜ ᱨᱟᱞᱟᱜ ᱥᱮᱨᱮᱧ ᱥᱮᱨᱮᱧ ᱛᱮ ᱵᱷᱩᱜᱟᱹᱜ ᱥᱩᱨ ᱠᱚ ᱥᱮᱴᱮᱨ ᱟᱠᱟᱱᱟ᱾ ᱥᱮᱴᱮᱨ ᱠᱟᱛᱮ ᱚᱱᱠᱟ ᱜᱮ ᱛᱟᱠ ᱧᱮᱞ ᱠᱟᱛᱮ ᱚᱱᱟ ᱵᱷᱩᱜᱟᱹᱜ ᱛᱮᱠᱚ ᱫᱟᱹᱲ ᱵᱚᱞᱚ ᱟᱠᱟᱱᱟ ᱜᱷᱟᱲ ᱠᱷᱩᱲ ᱡᱚᱛᱚ᱾ ᱜᱷᱟᱹᱲᱤᱡ ᱛᱟᱭᱚᱢ ᱜᱩᱰᱩ ᱠᱚᱣᱟᱜ ᱥᱮᱨᱮᱧ ᱵᱟᱝ ᱟᱸᱡᱚᱢ ᱠᱟᱛᱮ ᱠᱚᱭᱚᱜ ᱟᱹᱪᱩᱨ ᱞᱮᱫ ᱟᱭ ᱯᱩᱥᱤ ᱠᱚᱲᱟ᱾ ᱵᱟᱰᱟᱭ ᱜᱚᱫ ᱠᱮᱫᱟᱭ ᱟᱡ ᱠᱚᱠᱞᱚ ᱦᱚᱴᱚ ᱠᱟᱛᱮ ᱜᱩᱰᱩ ᱫᱚᱠᱚ ᱧᱤᱨ ᱵᱚᱞᱚ ᱟᱠᱟᱱᱟ᱾ ᱱᱚᱰᱮ ᱜᱮ ᱛᱮᱦᱮᱧᱟᱜ ᱠᱟᱹᱦᱱᱤ ᱫᱚ ᱢᱩᱪᱟᱹᱫ ᱮᱱᱟ᱾ ᱟᱨ ᱠᱩᱫᱩᱢᱤᱧ ᱮᱢᱟ ᱯᱮᱭᱟ, ᱚᱱᱟ ᱠᱩᱫᱩᱢ ᱨᱮᱭᱟᱜ ᱞᱟᱹᱱᱟᱹᱭ ᱠᱚᱢᱮᱱᱴ ᱛᱮᱯᱮ ᱵᱟᱰᱟᱭ ᱦᱚᱪᱚᱭᱤᱧᱟ᱾ ᱚᱱᱟ ᱠᱩᱫᱩᱢ ᱫᱚ ᱦᱩᱭᱩᱜ ᱠᱟᱱᱟ, ᱠᱩᱫᱩᱢ ᱨᱮ ᱠᱩᱲᱤᱫ ᱠᱩᱲᱤᱫ ᱢᱤᱫᱴᱟᱝ ᱜᱤᱫᱽᱨᱟᱹ ᱡᱟᱦᱟᱸ ᱥᱮᱫ ᱮ ᱥᱮᱱᱚᱜᱼᱟ, ᱚᱲᱟᱜ ᱛᱟᱭ ᱫᱚᱭ ᱤᱫᱤ ᱛᱟᱨᱟᱭᱟ᱾ ᱱᱚᱣᱟ ᱨᱮᱱᱟᱜ ᱞᱟᱹᱱᱟᱹᱭ ᱞᱟᱹᱭ ᱯᱮ᱾